ᱦᱟᱭ ᱜᱟᱛᱮ ᱠᱚ, ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱛᱮᱦᱮᱧ ᱱᱤᱛᱚᱜ ᱟᱨᱦᱚᱸ ᱞᱟᱭᱤᱵᱷ ᱨᱮᱞᱮ ᱦᱮᱡ ᱟᱠᱟᱱᱟ᱾ ᱟᱨ ᱞᱟᱭᱤᱵᱷ ᱨᱮᱫᱚ ᱛᱮᱦᱮᱧᱟᱜ ᱪᱮᱫ ᱞᱮ ᱪᱤᱠᱟᱹᱭᱮᱫᱟ ᱚᱱᱟᱧ ᱩᱫᱩᱜ ᱟᱯᱮ ᱠᱟᱱᱟ ᱦᱟᱸᱜ᱾ ᱛᱮᱦᱮᱧ ᱫᱚ ᱢᱤᱫᱴᱮᱱ ᱥᱚᱨᱴ ᱯᱷᱤᱞᱢ ᱮᱰᱤᱴ ᱠᱚᱢᱯᱞᱤᱴ ᱠᱟᱱᱟ, ᱚᱱᱟ ᱨᱮᱜᱮ ᱢᱤᱣᱡᱤᱠ ᱵᱮᱱᱟᱣ ᱦᱩᱭᱩᱜ ᱠᱟᱱᱟ᱾ ᱟᱫᱚ ᱟᱞᱮᱨᱮᱱ ᱢᱤᱣᱡᱤᱠ ᱢᱮᱱ ᱦᱚᱸᱭ ᱦᱮᱡ ᱟᱠᱟᱱ ᱛᱟᱞᱮᱭᱟ ᱚᱲᱟᱜ ᱥᱮᱫ ᱠᱷᱚᱱ᱾ ᱟᱹᱰᱤ ᱢᱚᱱᱮ ᱞᱟᱜᱟᱣ ᱠᱟᱛᱮ ᱢᱤᱣᱡᱤᱠ ᱮ ᱵᱮᱱᱟᱣᱮᱫ ᱠᱟᱱᱟ᱾ ᱟᱫᱚ ᱵᱤᱥᱮᱥ ᱠᱟᱛᱮ ᱢᱤᱣᱡᱤᱠ ᱠᱚᱢᱯᱳᱡᱽ ᱞᱟᱹᱜᱤᱫ ᱟᱨ ᱵᱷᱚᱭᱮᱥ ᱳᱵᱷᱟᱨ ᱠᱚ ᱞᱟᱹᱜᱤᱫ ᱟᱞᱮᱨᱮᱱ ᱮᱠᱴᱨᱮᱥ ᱠᱚ, ᱮᱠᱴᱟᱨ ᱠᱚᱠᱚ ᱦᱮᱡ ᱟᱠᱟᱱᱟ᱾ ᱟᱫᱚ ᱱᱤᱛᱚᱜ ᱟᱹᱣᱨᱤ ᱞᱮ ᱠᱚᱢᱯᱞᱤᱴᱟ, ᱛᱮᱦᱮᱧ ᱞᱮ ᱠᱚᱢᱯᱞᱤᱴᱟ ᱟᱨ ᱜᱟᱯᱟ ᱥᱮᱫ ᱫᱚ ᱦᱩᱭ ᱫᱟᱲᱮᱭᱟᱜᱼᱟ ᱥᱮᱛᱟᱜ 5 ᱵᱟᱡᱮ ᱞᱮᱠᱟᱞᱮ, 5:30 ᱵᱟᱡᱮ ᱞᱮᱠᱟ ᱯᱟᱵᱽᱞᱤᱥᱚᱜᱼᱟ᱾ ᱟᱫᱚ ᱚᱠᱚᱭ ᱠᱚ ᱱᱚᱰᱮ ᱞᱮ ᱦᱮᱡ ᱥᱮᱴᱮᱨ ᱠᱟᱱᱟ, ᱟᱯᱮ ᱱᱤᱛᱚᱜ ᱞᱟᱭᱤᱵᱷ ᱵᱷᱤᱰᱤᱭᱳ ᱨᱤᱧ ᱩᱫᱩᱜ ᱟᱯᱮᱭᱟ᱾ ᱟᱫᱚ ᱚᱱᱟ ᱤᱭᱟᱹᱛᱮ ᱟᱯᱮ ᱴᱷᱮᱱ ᱱᱮᱦᱚᱨ ᱢᱮᱱᱟᱜᱼᱟ, ᱫᱮᱞᱟ ᱩᱥᱟᱹᱨᱟ ᱛᱮ ᱞᱟᱭᱤᱵᱷ ᱨᱮ ᱦᱤᱡᱩᱜ ᱛᱟᱵᱚᱱ ᱯᱮ᱾ ᱡᱟᱹᱯᱤᱫ ᱠᱮᱫᱟ ᱯᱮ ᱥᱮ ᱪᱮᱫ ᱪᱚ, ᱵᱟᱹᱧ ᱵᱩᱡᱽ ᱫᱟᱲᱮᱭᱟᱜ ᱠᱟᱱᱟ᱾ ᱰᱷᱮᱨ ᱫᱚ ᱵᱟᱝ ᱧᱤᱫᱟᱹᱣ ᱠᱟᱱᱟ ᱡᱟᱹᱱᱤᱡ᱾ ᱟᱭᱢᱟ ᱟᱭᱢᱟ ᱥᱟᱨᱦᱟᱣ ᱰᱟᱱᱥᱟᱨ ᱨᱤᱭᱟᱠᱩᱞ ᱟᱨ ᱥᱤᱞᱟ ᱢᱟᱨᱟᱱᱰᱤ ᱚᱯᱷᱤᱥᱤᱭᱟᱞ, ᱡᱚᱦᱟᱨ ᱜᱮ᱾ ᱛᱚ ᱫᱮᱞᱟ ᱵᱚᱱ ᱮᱦᱚᱵᱟ ᱞᱟᱦᱟ ᱥᱮᱫ ᱞᱟᱭᱤᱵᱷ ᱥᱮᱥᱚᱱ᱾ ᱟᱨ ᱡᱚᱛᱚ ᱦᱚᱲ ᱴᱷᱮᱱ ᱵᱚᱱ ᱧᱟᱯᱟᱢᱟ, ᱧᱟᱯᱟᱢ ᱞᱟᱹᱜᱤᱫ ᱧᱟᱯᱟᱢ ᱦᱚᱪᱚ ᱵᱚᱱᱟᱭ ᱰᱤᱠᱮ ᱫᱟ, ᱠᱮᱢᱨᱟᱢᱮᱱ, ᱮᱰᱤᱴᱟᱨ᱾ ᱩᱱᱤᱜᱮ ᱟᱹᱰᱤ ᱢᱚᱡᱽ ᱛᱮ ᱥᱟᱱᱟᱢ ᱦᱚᱲ ᱥᱟᱞᱟᱜ ᱮ ᱧᱟᱯᱟᱢ ᱦᱚᱪᱚ ᱫᱟᱲᱮᱭᱟᱵᱚᱱᱟ᱾ ᱟᱫᱚ ᱩᱱᱤ ᱛᱷᱚᱲᱟᱧ ᱱᱮᱣᱛᱟᱭᱮᱫᱮ ᱠᱟᱱᱟ ᱱᱚᱣᱟ ᱞᱟᱭᱤᱵᱷ ᱥᱮᱥᱚᱱ ᱨᱮ ᱡᱚᱛᱚ ᱦᱚᱲ ᱥᱟᱞᱟᱜ ᱧᱟᱯᱟᱢ ᱦᱚᱪᱚ ᱵᱚᱱ ᱞᱟᱹᱜᱤᱫ ᱛᱮ᱾ ᱱᱤᱛᱚᱜ ᱱᱚᱰᱮ ᱟᱞᱮ ᱢᱤᱣᱡᱤᱠ ᱞᱮ ᱵᱮᱱᱟᱣ ᱫᱟ, ᱢᱤᱣᱡᱤᱥᱤᱭᱟᱱ ᱮ ᱵᱮᱱᱟᱣ ᱫᱟ, ᱟᱞᱮ ᱫᱚᱞᱮ ᱟᱸᱡᱚᱢ ᱫᱟ᱾ ᱛᱚᱵᱮ ᱯᱟᱹᱦᱤᱞ ᱨᱮ ᱧᱟᱯᱟᱢ ᱦᱚᱪᱚᱭᱮᱫ ᱵᱚᱱᱟ, ᱫᱮᱞᱟ ᱵᱚᱱ ᱰᱤᱠᱮ ᱫᱟ ᱥᱟᱞᱟᱜ᱾ ᱦᱮᱸ ᱜᱟᱛᱮ ᱠᱚ, ᱡᱚᱛᱚ ᱠᱚ ᱥᱟᱹᱜᱩᱱ ᱫᱟᱨᱟᱢ᱾ ᱤᱧ ᱰᱤᱠᱮ ᱢᱩᱨᱢᱩ ᱟᱨ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ ᱢᱮᱱᱟᱜ ᱛᱟᱵᱚᱱᱟ᱾ ᱱᱚᱜᱼᱚᱭ ᱛᱮᱦᱮᱧ ᱡᱟᱦᱟᱸ ᱛᱷᱟᱢᱵᱱᱮᱞ ᱨᱮᱵᱚᱱ ᱧᱮᱞ ᱠᱮᱫᱟ, ᱡᱮ ᱢᱤᱣᱡᱤᱠ ᱵᱮᱱᱟᱣ ᱚᱠᱛᱚ ᱞᱟᱭᱤᱵᱷ ᱵᱷᱤᱰᱤᱭᱳ᱾ ᱛᱚᱵᱮ ᱵᱟᱲᱟᱭ ᱦᱚᱪᱚᱭᱮᱫ ᱵᱚᱱᱟ ᱜᱟᱛᱮ ᱠᱚ, ᱚᱱᱟ ᱥᱟᱹᱨᱤ ᱜᱮᱵᱚᱱ ᱧᱮᱞ ᱠᱮᱫᱟ, ᱡᱟᱦᱟᱸ ᱫᱚ ᱢᱤᱭᱩᱡᱤᱠ ᱱᱤᱛ ᱞᱮ ᱠᱨᱤᱭᱮᱴ ᱫᱟᱞᱮ ᱥᱚᱨᱴ ᱯᱷᱤᱞᱢ ᱨᱮᱱᱟᱜ, ᱡᱟᱦᱟᱸ ᱫᱚ ᱥᱚᱨᱴ ᱯᱷᱤᱞᱢ ᱥᱩᱴᱤᱝ ᱦᱩᱭ ᱠᱟᱱᱟ ᱟᱨ ᱮᱰᱤᱴᱤᱝ ᱦᱚᱸ ᱠᱚᱢᱯᱞᱤᱴ ᱜᱮᱭᱟ, ᱠᱷᱟᱹᱞᱤ ᱢᱤᱭᱩᱡᱤᱠ ᱵᱟᱝ ᱞᱟᱜᱟᱣ ᱠᱟᱱᱛᱮ ᱵᱟᱞᱮ ᱯᱟᱵᱽᱞᱤᱠ ᱞᱮᱫᱟ᱾ ᱦᱚᱞᱟ ᱛᱤᱦᱤᱧ ᱥᱮᱛᱟᱜ ᱥᱮᱫ 5 ᱵᱟᱡᱮ ᱯᱟᱵᱽᱞᱤᱠ ᱨᱮᱱᱟᱜ ᱛᱟᱦᱮᱸ ᱞᱮᱱᱟ, ᱞᱮᱠᱤᱱ ᱵᱟᱞᱮ ᱯᱟᱵᱽᱞᱤᱠ ᱫᱟᱲᱮᱭᱟᱫᱟ ᱚᱱᱟ ᱠᱟᱨᱚᱱ ᱛᱮᱜᱮ᱾ ᱟᱨ ᱚᱱᱟ ᱤᱭᱟᱹᱛᱮ ᱱᱤᱛᱚᱜ ᱞᱟᱭᱤᱵᱷ ᱨᱮᱞᱮ ᱵᱟᱲᱟᱭ ᱦᱚᱪᱚᱭᱮᱫ ᱯᱮᱭᱟ ᱠᱤ ᱛᱤᱦᱤᱧ ᱱᱤᱛᱚᱜ ᱠᱚᱢᱯᱞᱤᱴ ᱞᱮᱱᱠᱷᱟᱱ ᱜᱟᱯᱟ ᱥᱮᱛᱟᱜ ᱠᱷᱟᱱ ᱜᱮ ᱱᱚᱣᱟ ᱵᱚᱱ ᱧᱮᱞ ᱛᱤᱭᱳᱜᱟ ᱦᱟᱸᱜ᱾ ᱱᱚᱣᱟ ᱡᱟᱦᱟᱸ ᱥᱚᱨᱴ ᱯᱷᱤᱞᱢ ᱥᱩᱴᱤᱝ ᱦᱩᱭ ᱠᱟᱱᱟ, ᱚᱱᱟ ᱯᱷᱤᱞᱢ ᱧᱩᱛᱩᱢ ᱫᱚ ᱠᱟᱱᱟ ᱯᱷᱟᱱᱴᱩᱥ ᱡᱟᱶᱟᱭ᱾ ᱯᱷᱟᱱᱴᱩᱥ ᱡᱟᱶᱟᱭ ᱟᱹᱰᱤ ᱱᱟᱯᱟᱭ ᱥᱩᱴᱤᱝ ᱦᱩᱭ ᱠᱟᱱᱟ ᱟᱨ ᱟᱹᱰᱤ ᱱᱟᱯᱟᱭ ᱯᱷᱤᱞᱢ ᱦᱚᱸ ᱛᱮᱭᱟᱨ ᱦᱩᱭ ᱠᱟᱱᱟ᱾ ᱢᱟ ᱛᱚᱵᱮ ᱛᱟᱺᱜᱤ ᱛᱟᱲᱟᱜ ᱨᱮᱵᱚ ᱛᱟᱦᱮᱱ ᱢᱟ, ᱟᱨ ᱡᱟᱦᱟᱸᱭ ᱠᱚᱜᱮ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱡᱩᱫᱤ ᱵᱟᱵᱚ ᱥᱟᱵᱥᱠᱨᱟᱭᱤᱵ ᱠᱟᱜ ᱠᱷᱟᱡ, ᱞᱚᱜᱚᱱ ᱢᱟᱪᱷᱟ ᱵᱚ ᱥᱟᱵᱥᱠᱨᱟᱭᱤᱵ ᱢᱟ, ᱪᱮᱫᱟᱜ ᱡᱮ ᱱᱟᱣᱟ ᱱᱟᱣᱟ ᱥᱚᱨᱴ ᱯᱷᱤᱞᱢ ᱚᱱᱟᱨᱮ ᱟᱯᱞᱳᱰ ᱛᱮᱜᱮ ᱞᱮ ᱛᱟᱦᱮᱱᱟ᱾ ᱛᱚᱵᱮ ᱫᱮᱞᱟ, ᱟᱨ ᱱᱤᱛᱚᱜ ᱚᱠᱚᱭ ᱠᱚᱞᱮ ᱡᱟᱨᱣᱟ ᱟᱠᱟᱱᱟ, ᱩᱱᱠᱩ ᱠᱚ ᱥᱟᱞᱟᱜ ᱢᱤᱫᱴᱮᱱ ᱠᱟᱛᱮ ᱤᱧ ᱧᱟᱯᱟᱢ ᱦᱚᱪᱚ ᱵᱚᱱᱟ᱾ ᱟᱨ ᱱᱤᱛ ᱵᱚᱱ ᱧᱮᱞᱟ ᱞᱟᱭᱤᱵᱷ ᱨᱮ ᱠᱤ ᱢᱤᱭᱩᱡᱤᱠ ᱪᱮᱫ ᱞᱮᱠᱟᱭ ᱠᱨᱤᱭᱮᱴ ᱮᱫ ᱛᱟᱵᱚᱱᱟ, ᱟᱨ ᱵᱷᱤᱰᱤᱭᱳ ᱠᱞᱤᱯ ᱦᱚᱸᱵᱚᱱ ᱧᱮᱞᱟ᱾ ᱫᱮᱞᱟ ᱛᱚᱵᱮ, ᱱᱤᱛᱚᱜ ᱥᱟᱱᱟᱢ ᱠᱷᱚᱱ ᱯᱟᱹᱦᱤᱞ ᱨᱤᱧ ᱧᱟᱯᱟᱢ ᱦᱚᱪᱚ ᱵᱚᱱᱟ, ᱡᱟᱦᱟᱸᱭ ᱫᱚ ᱢᱤᱭᱩᱡᱤᱠ ᱠᱨᱤᱭᱮᱴᱟᱨ ᱟᱵᱚᱨᱮᱱ ᱜᱚᱢᱠᱮ ᱥᱤᱞᱟ ᱢᱟᱨᱟᱱᱰᱤ ᱚᱯᱷᱤᱥᱤᱭᱟᱞ ᱨᱮᱱ ᱚᱱᱟᱨ᱾ ᱡᱚᱦᱟᱨ ᱜᱮ, ᱤᱧ ᱜᱮ ᱫᱤᱞᱤᱯ ᱢᱟᱨᱟᱱᱰᱤ, ᱟᱨ ᱱᱚᱰᱮ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱞᱟᱜᱟᱫ ᱛᱮ ᱱᱚᱰᱮᱧ ᱦᱮᱡ ᱟᱠᱟᱱᱟ᱾ ᱟᱫᱚ ᱵᱮᱠᱜᱨᱟᱣᱩᱱᱰ ᱢᱤᱭᱩᱡᱤᱠ ᱞᱟᱜᱟᱫ ᱛᱤᱧ ᱦᱮᱡ ᱟᱠᱟᱱᱟ᱾ ᱟᱫᱚ ᱚᱱᱟᱜᱮ ᱵᱮᱠᱜᱨᱟᱣᱩᱱᱰ ᱢᱤᱭᱩᱡᱤᱠ ᱤᱧ ᱮᱢᱟᱜ ᱞᱟᱜᱟᱫ᱾ ᱟᱫᱚ ᱢᱟ ᱱᱚᱝᱠᱟ ᱜᱮ ᱧᱮᱞ ᱛᱟᱵᱚᱱ ᱯᱮ ᱟᱨ ᱞᱟᱦᱟ ᱥᱮᱫ᱾ ᱟᱨ ᱢᱟ ᱤᱧ ᱥᱮᱫ ᱠᱷᱚᱱ ᱫᱚ ᱡᱚᱦᱟᱨ ᱜᱮ᱾ ᱢᱟ ᱟᱢ ᱫᱚ ᱪᱟᱹᱞᱩᱭ ᱛᱟᱵᱚᱱ ᱢᱮ᱾ ᱚᱱᱟ ᱠᱟᱴᱟᱣ ᱢᱮ ᱟᱨ ᱚᱱᱟ ᱢᱤᱭᱩᱡᱤᱠ ᱨᱤᱫᱚᱢ ᱨᱮ ᱟᱹᱜᱩᱭ ᱢᱮ᱾ ᱛᱚᱵ ᱛᱟᱠ ᱱᱩᱠᱤᱱ ᱫᱮᱞᱟ, ᱱᱚᱣᱟ ᱵᱚ ᱧᱮᱞ ᱛᱤᱭᱳᱜ ᱠᱚᱣᱟ ᱦᱟᱸᱜ ᱡᱟᱦᱟᱸᱭ ᱡᱟᱦᱟᱸᱭ᱾ ᱱᱩᱭ ᱢᱮᱱᱟᱭᱟ, ᱜᱚᱜᱚᱣᱟᱜ ᱨᱳᱞ ᱠᱟᱫᱟᱭ᱾ ᱢᱟ ᱦᱟᱭ ᱢᱮ᱾ ᱦᱟᱭ᱾ ᱢᱮᱛᱟ ᱠᱚᱢᱟ, ᱪᱮᱫ ᱠᱚᱢ ᱢᱮᱛᱟ ᱠᱚᱣᱟ ᱚᱱᱟ ᱯᱷᱤᱞᱢ ᱧᱮᱞ ᱞᱟᱹᱜᱤᱫ ᱛᱮ ᱚᱰᱤᱭᱮᱱᱥ ᱠᱚ? ᱧᱮᱞ ᱛᱟᱵᱚᱱ ᱯᱮ᱾ ᱵᱟᱢ ᱨᱚᱲ ᱛᱟᱵᱚᱱ? ᱨᱚᱲᱮᱫ ᱛᱟᱵᱚᱱ ᱱᱚᱣᱟ ᱯᱷᱤᱞᱢ ᱧᱮᱞ ᱠᱟᱛᱮ ᱪᱮᱫ ᱞᱮᱠᱟ ᱠᱚ ᱵᱩᱡᱷᱟᱹᱣᱟ, ᱪᱮᱫ ᱞᱮᱠᱟ ᱯᱮ ᱵᱩᱡᱷᱟᱹᱣᱟ? ᱱᱚᱣᱟ ᱯᱷᱤᱞᱢ ᱧᱮᱞ ᱯᱮ, ᱟᱹᱰᱤ ᱢᱚᱡᱽ ᱜᱮᱞᱮ ᱵᱮᱱᱟᱣ ᱟᱠᱟᱫᱟ ᱡᱚᱛᱚ ᱜᱮ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱠᱚ᱾ ᱱᱚᱣᱟ ᱫᱚ ᱢᱤᱫᱴᱮᱡ ᱦᱮᱸ? ᱯᱷᱟᱱᱴᱩᱥ ᱡᱟᱶᱟᱭ᱾ ᱢᱤᱫᱴᱮᱡ ᱯᱷᱟᱱᱴᱩᱥ ᱡᱟᱶᱟᱭ᱾ ᱧᱮᱞ ᱧᱟᱢ ᱟᱠᱟᱫᱮᱭᱟᱭ ᱤᱧ ᱨᱮᱱ ᱵᱤᱴᱤ ᱥᱳᱱᱟᱞᱤ᱾ ᱟᱨ ᱱᱤᱝᱠᱟᱹᱱᱟᱜ ᱡᱮᱢᱚᱱ ᱟᱞᱚᱯᱮ ᱧᱟᱢ ᱠᱚᱣᱟ ᱚᱱᱠᱟ᱾ ᱟᱹᱰᱤ ᱟᱹᱰᱤ ᱥᱟᱨᱦᱟᱣ᱾ ᱱᱤᱛᱚᱜ ᱫᱮᱞᱟ ᱱᱚᱰᱮ ᱟᱜᱽᱞᱟ ᱠᱟᱞᱟᱠᱟᱨ ᱤᱧ ᱩᱫᱩᱜ ᱟᱫᱮᱭᱟ᱾ ᱱᱩᱭ ᱢᱟ ᱧᱮᱞ ᱞᱟᱹᱭ ᱢᱮ᱾ ᱦᱟᱭ, ᱡᱚᱦᱟᱨ ᱜᱮ᱾ ᱟᱹᱰᱤ ᱫᱚᱢ ᱢᱮᱱᱟᱜ ᱛᱟᱢᱟ᱾ ᱪᱟᱹᱞᱩ ᱜᱮ᱾ ᱢᱟ ᱞᱟᱹᱭ, ᱨᱚᱲ ᱢᱮ᱾ ᱞᱟᱦᱟ ᱨᱮᱢᱟ ᱵᱟᱢ ᱞᱟᱹᱭ ᱴᱷᱤᱠ ᱠᱟᱜ᱾ ᱡᱟᱦᱟᱱᱟᱜ ᱠᱚᱜᱮ ᱞᱟᱹᱭ ᱢᱮ᱾ ᱪᱮᱫ ᱤᱧ ᱞᱟᱹᱭᱟ? ᱱᱩᱠᱤᱱ ᱦᱤᱲᱤᱧ ᱦᱟᱛᱟᱲ ᱠᱟᱫᱟ ᱠᱤᱱ, ᱱᱤᱛᱚᱜ ᱧᱤᱫᱟᱹ ᱠᱟᱱᱟ ᱛᱚ, ᱚᱱᱟ ᱛᱮᱠᱤᱱ ᱡᱟᱹᱯᱤᱫ ᱞᱟᱹᱜᱤᱫ᱾ ᱦᱮᱸ᱾ ᱢᱟ, ᱱᱤᱛᱚᱜ ᱟᱨ ᱦᱟᱱᱛᱮᱧ ᱩᱫᱩᱜ ᱟᱵᱚᱱ ᱠᱟᱱᱟ ᱪᱮᱫ ᱛᱮᱭᱟᱨ ᱢᱮᱱᱟᱜᱼᱟ᱾ ᱛᱚ ᱟᱢ ᱵᱟᱡᱟᱣ ᱦᱟᱛᱟᱲ ᱢᱮ, ᱦᱮᱸ, ᱟᱹᱜᱩᱭᱮᱫ ᱢᱮ ᱦᱟᱸᱜ᱾ ᱱᱤᱛᱚᱜ ᱱᱚᱰᱮ ᱪᱮᱫ ᱟᱞᱮᱭᱟᱜ ᱛᱮᱭᱟᱨᱤ, ᱱᱚᱜᱼᱚ ᱱᱚᱣᱟ ᱯᱮᱸᱭᱟᱡᱽ ᱟᱨ ᱪᱮᱫ ᱠᱚ ᱢᱮᱛᱟᱜᱼᱟ, ᱞᱚᱝᱠᱟ ᱥᱮ ᱢᱟᱨᱪᱟ ᱠᱚ ᱢᱮᱛᱟᱜᱼᱟ ᱥᱮ ᱢᱟᱹᱨᱤᱪ ᱠᱚ ᱢᱮᱛᱟᱜᱼᱟ? ᱢᱟ ᱠᱚᱢᱮᱱᱴ ᱛᱟᱵᱚᱱ ᱯᱮ, ᱟᱯᱮ ᱥᱮᱫ ᱪᱮᱫ ᱠᱚ ᱢᱮᱛᱟᱜ ᱠᱟᱱᱟ ᱱᱚᱣᱟ ᱯᱮᱸᱭᱟᱡᱽ᱾ ᱟᱨ ᱱᱚᱰᱮ ᱫᱟᱠᱟ ᱦᱮᱰᱮᱡᱚᱜ ᱠᱟᱱᱟ᱾ ᱯᱳᱞᱴᱨᱤ ᱫᱚ ᱦᱮᱸ᱾ ᱚ, ᱟᱨ ᱦᱟᱱᱟ ᱯᱞᱟᱥᱴᱤᱠ ᱨᱮᱫᱚ ᱯᱳᱞᱴᱨᱤ ᱡᱤᱞ ᱢᱮᱱᱟᱜᱼᱟ᱾ ᱱᱟ, ᱢᱟ ᱜᱚᱢᱠᱮ ᱞᱟᱹᱭ ᱛᱟᱵᱚᱱ ᱢᱮ, ᱯᱳᱞᱴᱨᱤ ᱡᱤᱞ ᱚᱠᱚᱭ ᱤᱥᱤᱱ ᱛᱟᱵᱚᱱᱟ? ᱠᱟᱡᱟᱠ ᱮᱢ ᱤᱥᱤᱱ ᱫᱟᱲᱮᱭᱟᱜᱼᱟ ᱥᱮ ᱵᱟᱝ? ᱤᱥᱤᱱ ᱜᱮ᱾ ᱟᱹᱰᱤ ᱛᱟᱜᱽᱲᱟ ᱤᱥᱤᱱᱟ᱾ ᱡᱟᱦᱟᱸ ᱛᱤᱥ ᱱᱚᱛᱮ ᱯᱮ ᱦᱤᱡᱩᱜ ᱠᱷᱟᱱ ᱡᱟᱹᱨᱩᱲ ᱯᱷᱳᱱ ᱛᱟᱵᱚᱱ ᱯᱮ᱾ ᱦᱳᱭ᱾ ᱡᱚᱢ ᱦᱚᱪᱚ ᱯᱮᱭᱟᱞᱮ᱾ ᱯᱷᱳᱱ ᱯᱮ ᱟᱨ ᱦᱤᱡᱩᱜ ᱯᱮ, ᱡᱚᱢ ᱦᱚᱪᱚ ᱯᱮᱭᱟᱧ᱾ ᱢᱟᱱᱮ ᱥᱤᱵᱤᱞ ᱥᱤᱵᱤᱞ, ᱟᱹᱰᱤ ᱛᱟᱜᱽᱲᱟ ᱛᱟᱜᱽᱲᱟᱧ ᱡᱚᱢ ᱦᱚᱪᱚ ᱯᱮᱭᱟ᱾ ᱟᱨ ᱛᱮᱦᱮᱧ ᱫᱚ ᱩᱱᱠᱩ ᱮᱠᱴᱟᱨ ᱠᱚᱠᱚ ᱦᱮᱡ ᱟᱠᱟᱱᱟ, ᱟᱫᱚ ᱩᱱᱠᱩ ᱠᱚ ᱞᱟᱹᱜᱤᱫ ᱜᱮ ᱛᱮᱦᱮᱧ ᱫᱚ ᱛᱷᱚᱲᱟ ᱛᱮᱭᱟᱨᱤ ᱦᱩᱭᱩᱜ ᱠᱟᱱᱟ᱾ ᱟᱫᱚ ᱡᱟᱦᱟᱸ ᱠᱚᱨᱮ ᱢᱟᱱᱮ ᱠᱚᱢ ᱠᱟᱱ ᱛᱟᱦᱮᱱᱟ, ᱴᱷᱤᱠ, ᱟᱫᱚ ᱚᱱᱟ ᱠᱚ ᱯᱩᱨᱟᱹᱣ ᱞᱟᱹᱜᱤᱫ ᱜᱮ ᱩᱱᱠᱩ ᱮᱠᱴᱟᱨ ᱠᱚᱠᱚ ᱦᱮᱡ ᱟᱠᱟᱱᱟ᱾ ᱟᱫᱚ ᱚᱱᱟ ᱠᱚ ᱞᱟᱹᱜᱤᱫ ᱜᱮ, ᱩᱱᱠᱩ ᱡᱚᱢ ᱦᱚᱪᱚ ᱠᱚ ᱞᱟᱹᱜᱤᱫ ᱜᱮ ᱛᱷᱚᱲᱟ ᱛᱮᱭᱟᱨᱤ ᱦᱩᱭᱩᱜ ᱠᱟᱱᱟ᱾ ᱟᱨ ᱧᱮᱞ ᱛᱟᱵᱚᱱ ᱯᱮ, ᱱᱚᱝᱠᱟ ᱜᱮ ᱵᱷᱤᱰᱤᱭᱳ ᱨᱮ ᱵᱟᱝ ᱛᱟᱦᱮᱱ ᱛᱟᱵᱚᱱ ᱯᱮ, ᱟᱨ ᱟᱯᱮᱭᱟᱜ ᱜᱚᱲᱚ ᱥᱚᱯᱚᱦᱚᱫ ᱛᱮ, ᱛᱟᱠᱤ ᱟᱨᱦᱚᱸ ᱟᱯᱮ ᱞᱟᱹᱜᱤᱫ ᱱᱟᱣᱟ ᱱᱟᱣᱟ ᱱᱚᱝᱠᱟ ᱜᱮ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱥᱮᱫ ᱠᱷᱚᱱ ᱞᱮ ᱥᱮᱴᱮᱨ ᱟᱯᱮ ᱵᱷᱤᱰᱤᱭᱳ᱾ ᱢᱟ ᱛᱚᱵᱮ ᱱᱤᱝᱠᱟ ᱜᱮ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱱᱤᱛᱚᱜ ᱫᱮᱞᱟ ᱱᱩᱭ ᱴᱷᱮᱱ ᱵᱚᱱ ᱧᱮᱞᱮᱭᱟ ᱵᱚ, ᱪᱮᱫ ᱪᱤᱠᱟᱹᱭ ᱫᱟ ᱱᱩᱭ? ᱪᱮᱫ ᱪᱤᱠᱟᱹᱭ ᱛᱟᱵᱚᱱᱟ? ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱢᱮᱱᱟᱜ ᱛᱤᱧᱟ ᱵᱷᱟᱜᱮ ᱜᱮ ᱢᱮᱱᱟᱜ ᱯᱮᱭᱟ, ᱤᱧ ᱦᱚᱸᱧ ᱵᱷᱟᱜᱮ ᱜᱮᱭᱟ᱾ ᱟᱨ ᱛᱮᱦᱮᱧ ᱫᱚ ᱟᱹᱰᱤ ᱰᱷᱮᱨ ᱮᱠᱴᱟᱨ ᱠᱚᱠᱚ ᱦᱮᱡ ᱠᱟᱱᱟ᱾ ᱟᱨ ᱚᱠᱟ ᱠᱚ, ᱢᱚᱛᱞᱚᱵ ᱢᱩᱵᱷᱤ ᱧᱩᱛᱩᱢ ᱫᱚ ᱯᱷᱤᱞᱦᱟᱞ ᱫᱚ ᱥᱚᱨᱴ ᱢᱩᱵᱷᱤ ᱨᱮᱱᱟᱜ ᱥᱩᱴ ᱦᱩᱭ ᱠᱟᱱᱟ᱾ ᱟᱫᱚ ᱚᱱᱟ ᱥᱚᱨᱴ ᱢᱩᱵᱷᱤ ᱨᱮ ᱡᱚ ᱥᱩᱴ ᱦᱩᱭ ᱞᱮᱱᱟ, ᱚᱱᱟ ᱨᱮ ᱠᱩᱪ ᱠᱩᱪ ᱠᱟᱛᱷᱟ ᱠᱚ ᱦᱟᱸᱰᱮ ᱱᱟᱰᱮ ᱮᱠᱴᱩ ᱵᱷᱟᱜᱮ ᱵᱷᱟᱜᱮ ᱵᱟᱝ ᱦᱮᱡ ᱠᱟᱱᱟ, ᱟᱫᱚ ᱚᱱᱟᱛᱮ ᱚᱱᱟ ᱨᱤᱯᱞᱟᱭ ᱠᱟᱛᱮ ᱟᱨᱦᱚᱸ ᱚᱰᱤᱭᱳ ᱦᱟᱛᱟᱣ ᱦᱩᱭᱩᱜ ᱞᱟᱹᱜᱤᱫ᱾ ᱛᱚᱵᱮ ᱜᱟᱛᱮ ᱠᱚ, ᱚᱱᱟ ᱵᱷᱤᱰᱤᱭᱳ ᱨᱮ ᱧᱮᱞ ᱯᱮ ᱠᱤ ᱱᱤᱛ ᱠᱟᱛᱮ ᱨᱮᱱ ᱠᱩᱲᱤ ᱠᱚᱲᱟ ᱟᱹᱰᱤ ᱡᱟᱹᱥᱛᱤ ᱜᱮᱵᱚᱱ ᱞᱤᱢᱤᱴ ᱠᱷᱚᱱ ᱞᱤᱢᱤᱴᱮᱰ ᱵᱚᱱ ᱪᱟᱞᱟᱜ ᱠᱟᱱᱟ᱾ ᱟᱫᱚ ᱚᱱᱟ ᱵᱷᱤᱰᱤᱭᱳ ᱧᱮᱞ ᱯᱮ, ᱡᱚ ᱠᱟᱱᱟ ᱧᱩᱛᱩᱢ ᱫᱚ, ᱪᱮᱫ ᱠᱟᱱᱟ ᱧᱩᱛᱩᱢ? ᱯᱷᱟᱱᱴᱩᱥ ᱡᱟᱶᱟᱭ᱾ ᱯᱷᱟᱱᱴᱩᱥ ᱡᱟᱶᱟᱭ᱾ ᱯᱷᱟᱱᱴᱩᱥ ᱡᱟᱶᱟᱭ ᱢᱩᱵᱷᱤ ᱫᱚ ᱡᱟᱹᱨᱩᱲ ᱛᱮ ᱡᱟᱹᱨᱩᱲ ᱧᱮᱞ ᱯᱮ, ᱥᱚᱨᱴ ᱢᱩᱵᱷᱤ ᱠᱟᱱᱟ᱾ ᱟᱨ ᱛᱟᱠᱤ ᱟᱯᱮᱭᱟᱜ ᱵᱚᱦᱚᱜ ᱨᱮᱦᱚᱸ ᱫᱮᱡᱚᱜ ᱢᱮᱱᱛᱮ ᱠᱤ ᱪᱮᱫ ᱞᱮᱠᱟ ᱱᱚᱣᱟ ᱵᱷᱤᱰᱤᱭᱳ ᱠᱮ ᱡᱟᱹᱨᱤᱭᱮ ᱞᱮ ᱵᱟᱲᱟᱭ ᱦᱚᱪᱚᱭᱮᱫ ᱯᱮᱭᱟ ᱠᱤ ᱪᱮᱫ ᱞᱮᱠᱟ ᱠᱚ ᱪᱤᱠᱟᱭᱮᱫᱟ᱾ ᱛᱚᱵᱮ ᱜᱟᱛᱮ ᱠᱚ, ᱢᱟ ᱤᱧ ᱥᱮᱫ ᱠᱷᱚᱱ ᱫᱚ ᱵᱟᱭ, ᱤᱱᱟᱹᱜ ᱜᱮ ᱠᱟᱛᱷᱟ, ᱤᱧ ᱫᱚ ᱠᱟᱹᱢᱤ ᱨᱮ᱾ ᱟᱨ ᱫᱮᱞᱟ ᱱᱤᱛᱚᱜ ᱤᱧ ᱩᱫᱩᱜ ᱦᱚᱪᱚ ᱵᱚᱱᱟ ᱡᱟᱦᱟᱸ ᱢᱤᱭᱩᱡᱤᱠ ᱠᱨᱤᱭᱮᱴ ᱫᱟ ᱥᱚᱨᱴ ᱯᱷᱤᱞᱢ ᱠᱮ ᱞᱤᱭᱮ᱾ ᱱᱚᱜᱼᱚᱭ ᱱᱤᱛ ᱵᱚᱱ ᱧᱮᱞ ᱠᱮᱫᱟ ᱞᱟᱭᱤᱵᱷ ᱯᱨᱩᱯᱷ᱾ ᱟᱨ ᱫᱮᱞᱟ ᱱᱤᱛᱚᱜ ᱡᱟᱦᱟᱸ ᱵᱷᱤᱰᱤᱭᱳ ᱠᱞᱤᱯ ᱤᱧ ᱩᱫᱩᱜ ᱟᱵᱚᱱ ᱠᱟᱱᱟ, ᱡᱟᱦᱟᱸ ᱫᱚ ᱵᱷᱤᱰᱤᱭᱳ ᱜᱟᱯᱟ ᱵᱚᱱ ᱧᱮᱞ ᱧᱟᱢᱟ ᱦᱟᱸᱜ, ᱚᱱᱟ ᱵᱷᱤᱰᱤᱭᱳ ᱠᱞᱤᱯ ᱦᱚᱸᱵᱚᱱ ᱧᱮᱞ ᱢᱟ᱾ ᱱᱚᱜᱼᱚᱭ ᱵᱷᱤᱰᱤᱭᱳ ᱠᱞᱤᱯ ᱵᱚᱱ ᱧᱮᱞ ᱫᱟᱲᱮᱭᱟᱜ ᱠᱟᱱᱟ᱾ ᱱᱤᱛᱚᱜ ᱥᱟᱣᱩᱱᱰ ᱫᱚ ᱵᱟᱝ ᱧᱟᱢᱚᱜᱼᱟ, ᱱᱤᱛᱚᱜ ᱜᱟᱯᱟ ᱵᱚᱱ ᱧᱮᱞ ᱫᱟᱲᱮᱭᱟᱜᱼᱟ᱾ ᱱᱚᱣᱟ ᱫᱚ ᱪᱮᱱᱮᱞ ᱠᱮ ᱢᱟᱫᱷᱭᱚᱢ ᱛᱮᱵᱚᱱ ᱧᱮᱞ ᱟᱵᱚ ᱦᱟᱸᱜ᱾ ᱱᱩᱭ ᱯᱷᱟᱱᱴᱩᱥ ᱡᱟᱶᱟᱭ ᱫᱚ ᱱᱩᱭ ᱜᱮ ᱨᱳᱞ ᱠᱟᱫ ᱛᱟᱵᱚᱱᱟ᱾ ᱟᱹᱰᱤ ᱦᱤᱨᱳ ᱧᱮᱞᱚᱜ ᱠᱟᱱᱟ᱾ ᱩᱵ ᱱᱩᱭᱟᱜ ᱧᱮᱞ ᱮᱠᱫᱚᱢ ᱯᱷᱤᱫᱟ ᱩᱛᱟᱹᱨᱚᱜ ᱠᱟᱱᱟ ᱠᱚ᱾ ᱚᱱᱟ ᱛᱮᱜᱮ ᱛᱚ᱾ ᱛᱚᱵᱮ ᱱᱚᱜᱼᱚᱭ ᱱᱩᱭ ᱵᱤᱴᱤ ᱠᱩᱲᱤ, ᱱᱩᱭ ᱦᱚᱸ ᱯᱷᱤᱫᱟ ᱠᱟᱱᱟ ᱱᱚᱣᱟ ᱩᱵ ᱧᱮᱞ ᱛᱮᱜᱮ᱾ ᱟᱯᱮ ᱱᱩᱭᱟᱜ ᱩᱵ ᱪᱮᱫ ᱞᱮᱠᱟ ᱯᱮ ᱧᱮᱞ ᱮᱫᱟ, ᱡᱟᱹᱨᱩᱲ ᱠᱚᱢᱮᱱᱴ ᱛᱟᱵᱚᱱ ᱯᱮ᱾ ᱵᱟᱱᱟᱣᱟᱜ ᱠᱟᱱᱟ ᱥᱮ ᱞᱟᱜᱟᱣᱟᱜ ᱠᱟᱱᱟ? ᱛᱚᱵᱮ ᱜᱟᱛᱮ ᱠᱚ, ᱱᱚᱜᱼᱚᱭ ᱱᱤᱛ ᱵᱚᱱ ᱧᱮᱞ ᱠᱮᱫᱟ ᱵᱚᱱ ᱱᱚᱣᱟ ᱥᱚᱨᱴ ᱯᱷᱤᱞᱢ, ᱱᱚᱣᱟ ᱨᱮ ᱥᱤᱠᱷᱱᱟᱹᱛ ᱵᱚᱱ ᱧᱟᱢᱟ ᱦᱟᱸᱜ᱾ ᱟᱯᱮ ᱠᱷᱚᱱ ᱟᱥᱟ ᱢᱮᱱᱟᱜᱼᱟ ᱠᱤ ᱱᱚᱣᱟ ᱯᱷᱤᱞᱢ ᱵᱚᱱ ᱧᱮᱞ ᱢᱟ ᱟᱨ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱢᱟ ᱛᱚᱵᱮ ᱱᱚᱣᱟ ᱠᱚ ᱢᱮᱱ ᱠᱟᱛᱮ ᱜᱮ ᱟᱯᱮ ᱠᱷᱚᱱ ᱵᱤᱫᱟᱹᱭ ᱤᱧ ᱦᱟᱛᱟᱣ ᱮᱫᱟ᱾ ᱵᱟᱭ ᱵᱟᱭ᱾ ᱛᱚᱵᱮ ᱛᱮᱦᱮᱧᱟᱜ ᱡᱟᱦᱟᱸ ᱞᱟᱭᱤᱵᱷ ᱥᱮᱥᱚᱱ ᱛᱟᱦᱮᱸ ᱠᱟᱱ, ᱚᱱᱟ ᱫᱚ ᱱᱚᱰᱮ ᱜᱮᱞᱮ ᱢᱩᱪᱟᱹᱫ ᱮᱫ ᱠᱟᱱᱟ᱾ ᱟᱨ ᱢᱩᱪᱟᱹᱫ ᱞᱟᱦᱟᱨᱮ ᱢᱤᱫᱴᱮᱱᱤᱧ ᱢᱮᱱ ᱛᱟᱵᱚᱱᱟ᱾ ᱠᱟᱛᱷᱟ ᱫᱚ ᱱᱚᱣᱟ ᱜᱮ, ᱟᱞᱮᱭᱟᱜ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱡᱟᱦᱟᱸ ᱛᱤᱱᱟᱹᱜ ᱜᱮ ᱥᱚᱨᱴ ᱯᱷᱤᱞᱢ ᱟᱯᱞᱳᱰᱚᱜ ᱠᱟᱱ, ᱱᱚᱣᱟ ᱫᱚ ᱮᱠᱮᱱ ᱠᱟᱞᱯᱚᱱᱤᱠ ᱥᱚᱨᱴ ᱯᱷᱤᱞᱢ ᱠᱟᱱᱟ ᱥᱮ ᱯᱷᱤᱞᱢ ᱠᱟᱱᱟ᱾ ᱱᱚᱣᱟ ᱡᱩᱫᱤ ᱡᱟᱦᱟᱸᱭ ᱵᱚᱭᱦᱟ ᱥᱮ ᱢᱤᱥᱨᱟᱣᱟᱜ ᱡᱤᱱᱫᱮᱜᱤ ᱥᱮ ᱡᱤᱣᱱᱤ ᱥᱟᱞᱟᱜ ᱢᱤᱞᱟᱹᱜ ᱠᱟᱱ ᱠᱷᱟᱱ, ᱚᱱᱟ ᱫᱚ ᱚᱢᱱᱮ ᱛᱮᱜᱮ ᱢᱤᱞᱟᱹᱜ ᱠᱟᱱᱟ, ᱚᱱᱟ ᱨᱮᱭᱟᱜ ᱫᱚ ᱠᱳᱱᱳ ᱢᱚᱛᱞᱚᱵ ᱜᱮ ᱵᱟᱹᱱᱩᱜᱼᱟ ᱟᱞᱮᱭᱟᱜ ᱯᱷᱤᱞᱢ ᱥᱟᱞᱟᱜ ᱫᱚ᱾ ᱡᱟᱦᱟᱸ ᱥᱟᱹᱪᱪᱤ ᱜᱷᱟᱴᱱᱟ ᱥᱮ ᱥᱟᱹᱪᱪᱤ ᱠᱟᱹᱦᱱᱤ ᱫᱚ ᱵᱟᱝ ᱠᱟᱱᱟ, ᱱᱚᱣᱟ ᱫᱚ ᱮᱠᱮᱱ ᱠᱩᱠᱢᱩ ᱞᱮᱠᱟ ᱠᱟᱞᱯᱚᱱᱤᱠ ᱠᱟᱹᱦᱱᱤ ᱜᱮ ᱵᱮᱱᱟᱜ ᱠᱟᱱᱟ᱾ ᱚᱱᱟ ᱤᱭᱟᱹᱛᱮ ᱱᱚᱣᱟ ᱯᱷᱤᱞᱢ ᱵᱷᱤᱛᱨᱤ ᱨᱮ ᱛᱤᱱᱟᱹᱜ ᱵᱮᱥ ᱵᱟᱹᱲᱤᱡ ᱢᱮᱱᱟᱜ, ᱵᱮᱥᱟᱜ ᱫᱚ ᱟᱯᱱᱟᱨ ᱯᱮ ᱟᱨ ᱵᱟᱹᱲᱤᱡᱟᱜ ᱫᱚ ᱵᱟᱹᱜᱤᱭᱟᱜ ᱯᱮ᱾ ᱱᱚᱣᱟ ᱜᱮ, ᱱᱚᱣᱟ ᱠᱷᱚᱱ ᱥᱤᱠᱷᱱᱟᱹᱛ ᱫᱚ ᱧᱟᱢ ᱛᱟᱵᱚᱱ ᱯᱮ᱾ ᱟᱫᱚ ᱢᱟ ᱛᱮᱦᱮᱧᱟᱜ ᱞᱟᱭᱤᱵᱷ ᱥᱮᱥᱚᱱ ᱨᱮᱫᱚ ᱤᱱᱠᱟᱹ ᱜᱮ᱾ ᱥᱟᱱᱟᱢ ᱠᱚᱜᱮ ᱢᱟ ᱧᱤᱫᱟᱹ ᱡᱚᱦᱟᱨ᱾